ᱵᱟᱞᱚᱠ, ᱟᱢ ᱫᱚ ᱚᱠᱟᱨᱮ ᱢᱮᱱᱟᱢᱟ ᱵᱟᱞᱚᱠ? ᱟᱢ ᱫᱚ ᱛᱤᱢᱤᱱ ᱥᱟᱺᱜᱤᱧ ᱨᱮ? ᱵᱟᱞᱚᱠ, ᱟᱢ ᱫᱚ ᱤᱧᱟᱹᱜ ᱠᱟᱛᱷᱟ ᱠᱚᱫᱚ ᱵᱚᱞᱮ ᱵᱟᱢ ᱵᱟᱲᱟᱭ ᱡᱚᱝᱟᱜ ᱠᱟᱱᱟ᱾ ᱟᱢ ᱫᱚ ᱤᱧᱟᱹᱜ ᱠᱷᱚᱵᱚᱨ ᱠᱚᱫᱚ ᱵᱚᱞᱮ ᱵᱟᱢ ᱵᱩᱡᱷᱟᱹᱣ ᱡᱚᱝᱟᱜ ᱠᱟᱱᱟ᱾ ᱪᱮᱫᱟᱜ ᱵᱟᱞᱚᱠ, ᱪᱮᱫᱟᱜ? ᱪᱮᱫᱟᱜ ᱵᱟᱨ ᱛᱤ ᱛᱮ ᱵᱟᱢ ᱜᱚᱦᱚᱲ ᱛᱚᱞ ᱞᱤᱫᱤᱧᱟ? ᱦᱤᱡᱩᱜ ᱢᱮᱥᱮ ᱵᱟᱞᱚᱠ, ᱟᱨ ᱛᱟᱨᱟ ᱦᱚᱨ ᱠᱷᱚᱱᱟᱜ ᱫᱟᱨᱟᱢ ᱤᱫᱤᱧ ᱢᱮ᱾ ᱱᱤᱛᱚᱜ ᱚᱠᱟ ᱛᱤᱧ ᱥᱮᱱ ᱞᱮᱱᱠᱷᱟᱱ ᱩᱱᱤ ᱴᱷᱮᱱᱤᱧ ᱯᱩᱨᱟᱹ ᱥᱮᱴᱮᱨᱮᱭᱟ᱾ ᱵᱟᱝᱟ, ᱵᱟᱝᱟ, ᱱᱚᱣᱟ ᱧᱤᱫᱟᱹ ᱜᱟᱹᱰᱤ ᱡᱟᱦᱟᱸ ᱞᱮᱠᱟ ᱨᱮᱜᱮ ᱯᱩᱨᱟᱹ ᱥᱮᱴᱮᱨ ᱛᱮ ᱦᱩᱭ ᱤᱧᱟ᱾ ᱟᱨ ᱵᱟᱝᱠᱷᱟᱱ ᱟᱞᱮ ᱚᱲᱟᱜ ᱦᱚᱲ ᱠᱚ ᱯᱟᱸᱡᱟ ᱧᱟᱢ ᱠᱟᱹᱫᱤᱧ ᱠᱷᱟᱱ ᱛᱤᱱᱟᱹᱝ ᱠᱟᱯᱟᱴ ᱵᱷᱤᱛᱤᱨ ᱨᱮ ᱪᱚ ᱱᱟᱠᱚ ᱥᱤᱧ ᱯᱚᱴᱚᱢ ᱮᱥᱮᱫ ᱠᱟᱹᱧᱟ᱾ ᱚᱠᱚᱭ, ᱚᱠᱚᱭ, ᱚᱠᱚᱭ ᱠᱟᱱᱟᱢ ᱟᱢ ᱫᱚ? ᱞᱮ ᱵᱟᱵᱟ, ᱜᱤᱫᱤ᱾ ᱢᱮᱱᱠᱷᱟᱱ ᱱᱩᱱᱟᱹᱜ ᱧᱤᱫᱟᱹ ᱱᱚᱰᱮ ᱟᱢ ᱫᱚ ᱪᱮᱫᱟᱜ? ᱡᱟᱞᱟᱫ ᱥᱮᱨᱢᱟ ᱞᱟᱹᱯᱷᱟᱹᱭ ᱠᱷᱚᱱᱟᱜ ᱱᱩᱭ ᱦᱟᱲᱟᱢ ᱜᱤᱫᱤ ᱟᱢ ᱧᱮᱞᱛᱮ ᱟᱥᱟ ᱵᱷᱚᱨᱥᱟᱭ ᱩᱰᱟᱹᱣ ᱟᱬᱜᱚ ᱠᱟᱱᱟ ᱨᱩᱯᱟᱹᱞᱤ᱾ ᱢᱮᱱᱠᱷᱟᱱ ᱪᱮᱫᱟᱜ? ᱨᱮᱸᱜᱮᱡ ᱡᱟᱞᱟᱛᱮ ᱨᱩᱯᱟᱹᱞᱤ᱾ ᱵᱟᱝᱟ, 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 ᱛᱟᱞᱟ ᱥᱤᱸᱜᱟᱹᱲ ᱮᱠᱞᱟ ᱨᱮ ᱧᱟᱢ ᱠᱟᱛᱮ ᱤᱧ ᱫᱚ ᱟᱞᱚᱢ ᱦᱚᱨᱚᱵᱚᱨᱚᱧᱟ᱾ ᱤᱧ ᱫᱚ ᱱᱚᱰᱮ ᱠᱷᱚᱱ ᱪᱟᱞᱟᱣ ᱦᱚᱪᱚᱣᱟᱹᱧ ᱢᱮ᱾ ᱮ ᱨᱩᱯᱟᱹᱞᱤ, ᱟᱢ ᱱᱚᱰᱮ ᱠᱷᱚᱱᱮᱢ ᱪᱟᱞᱟᱣ ᱞᱮᱱᱠᱷᱟᱱ ᱡᱟᱞᱟ ᱡᱟᱯᱟᱜ ᱦᱟᱲᱟᱢ ᱜᱤᱫᱤ ᱨᱮᱸᱜᱮᱡ ᱛᱮᱫᱚ ᱵᱟᱭ ᱜᱩᱡᱩᱜ ᱛᱮ᱾ ᱟᱫᱚ ᱛᱚᱵᱮ? ᱩᱫ ᱢᱮ ᱞᱟᱹᱜᱤᱫ ᱮ ᱪᱟᱦᱟᱵ ᱟᱠᱟᱫᱼᱟᱭ᱾ ᱵᱟᱢ ᱧᱮᱞᱮ ᱠᱟᱱᱟ? ᱟᱢᱟᱜ ᱤᱛᱤᱞ ᱦᱚᱲᱢᱚ ᱧᱮᱞᱛᱮ ᱟᱡᱟᱜ ᱴᱷᱚᱱᱴᱟ ᱛᱟᱭ ᱚᱠᱟ ᱞᱮᱠᱟᱭ ᱢᱮᱞᱚᱪ ᱵᱟᱲᱟᱭᱮᱫᱼᱟᱭ᱾ ᱟᱭᱳ ᱵᱟ! ᱵᱚᱛᱚᱨ ᱜᱚᱫ ᱮᱱᱟ᱾ ᱦᱟᱯᱮ ᱥᱮ ᱟᱞᱚᱢ ᱛᱷᱟᱨ ᱛᱷᱟᱨᱟᱜᱼᱟ ᱨᱩᱯᱟᱹᱞᱤ᱾ ᱱᱩᱭ ᱦᱟᱲᱟᱢ ᱜᱤᱫᱤ ᱟᱡᱟᱜ ᱰᱷᱟᱞᱠᱟ ᱯᱷᱟᱹᱠᱲᱟᱹᱜ ᱛᱮ ᱦᱟᱹᱨᱩᱵ ᱯᱚᱴᱚᱢ ᱯᱩᱭᱫᱟᱹ ᱢᱮᱛᱮ ᱜᱚᱴᱟ ᱦᱚᱲᱢᱚᱭ ᱫᱟᱜ ᱞᱟᱥᱮᱲᱟᱱ ᱪᱟᱵᱟ ᱢᱮᱭᱟᱭ᱾ ᱵᱟᱝᱟ, ᱵᱟᱝᱟ, ᱟᱢ ᱴᱷᱮᱱ ᱡᱳᱨ ᱪᱤᱠᱟᱹᱛᱮᱧ ᱱᱮᱦᱚᱨᱚᱜ ᱠᱟᱱᱟ? ᱤᱧ ᱫᱚ ᱟᱞᱚᱢ ᱦᱚᱨᱚᱵᱚᱨᱚᱧᱟ᱾ ᱡᱟᱦᱟᱸ ᱛᱤᱱᱟᱹᱜ ᱨᱮᱦᱚᱸ ᱤᱧ ᱫᱚ ᱟᱢᱤᱡ ᱦᱚᱯᱚᱱ ᱮᱨᱟ ᱞᱮᱠᱟ᱾ ᱦᱚᱯᱚᱱ ᱮᱨᱟᱧ ᱞᱮᱠᱟ? ᱞᱮ ᱦᱮ ᱵᱟᱵᱟ, ᱤᱧ ᱫᱩᱧ ᱯᱟᱸᱜᱟᱭᱮᱫ ᱛᱮ, ᱢᱮᱱᱠᱷᱟᱱ ᱮᱸᱜᱟᱢ ᱩᱠᱩᱨᱮ ᱵᱟᱛᱟᱣ ᱞᱮᱜᱼᱟᱭ, ᱦᱮᱸ? ᱩᱞᱴᱟᱹ ᱟᱨᱦᱚᱸ ᱩᱱᱤᱜᱮ ᱱᱩᱭ ᱜᱤᱫᱤ ᱯᱚᱦᱟᱜ ᱥᱟᱱᱟ ᱞᱮᱫᱮᱭᱟ᱾ ᱚᱱᱟᱛᱮ ᱤᱧ ᱫᱚ ᱛᱮᱦᱮᱧ ᱟᱢᱤᱡ ᱜᱤᱫᱽᱨᱟᱹ ᱫᱚ ᱦᱚᱯᱚᱱ ᱮᱨᱟ ᱥᱟᱱᱟᱧ ᱠᱟᱱᱟ᱾ ᱵᱟᱝ ᱜᱟᱱᱚᱜ ᱛᱮ? ᱜᱟᱱᱚᱜ ᱜᱮᱭᱟ ᱥᱮ? ᱛᱤᱥ ᱠᱷᱚᱱ ᱪᱮᱫ ᱠᱚᱯᱮ ᱪᱤᱠᱟᱹ ᱠᱟᱱᱟ? ᱚᱱᱟ ᱨᱮᱭᱟᱜ ᱨᱟᱹᱜᱤ ᱟᱫᱚ ᱛᱮᱦᱮᱧ ᱟᱢ ᱤᱧ ᱴᱷᱮᱱᱮᱢ ᱡᱷᱟᱲᱟᱣ ᱟᱞᱮ ᱞᱟᱹᱜᱤᱫ? ᱞᱮ, ᱦᱮ ᱵᱟᱵᱟ, ᱦᱮ ᱵᱟᱵᱟ, ᱦᱮ ᱵᱟᱵᱟ᱾ ᱩᱱᱟᱹᱜ ᱜᱷᱟᱹᱲᱤᱡ ᱫᱮᱭᱟ ᱜᱷᱟᱹᱲᱤᱡ ᱜᱤᱧ ᱵᱚᱠᱚᱲ ᱵᱚᱠᱚᱲ ᱮᱱᱟ ᱵᱟᱝ? ᱠᱚᱞᱮᱡᱽ ᱨᱮᱫᱚ ᱪᱮᱫ ᱮᱢ ᱯᱟᱲᱦᱟᱜ ᱠᱟᱱᱛᱮ? ᱤᱧᱟᱹᱜ ᱯᱟᱹᱨᱥᱤ ᱵᱚᱦᱚᱜ ᱨᱮᱫᱚ ᱵᱟᱝ ᱵᱚᱞᱚᱣᱟᱢ ᱠᱟᱱᱟ, ᱦᱮᱸ? ᱢᱤᱫ ᱫᱷᱟᱣ ᱯᱩᱪᱩᱡᱚᱜ ᱢᱮᱥᱮ, ᱧᱮᱞᱟᱢ᱾ ᱮ ᱨᱩᱯᱟᱞᱤ, ᱟᱢ ᱱᱚᱣᱟ ᱨᱩᱯ ᱤᱫᱤ ᱠᱟᱛᱮ ᱟᱢ ᱱᱚᱰᱮ ᱠᱷᱚᱱᱮᱢ ᱯᱩᱪᱩᱡ ᱥᱮᱱ ᱞᱮᱱᱠᱷᱟᱱ, ᱱᱩᱭ ᱦᱟᱲᱟᱢ ᱜᱤᱫᱤ ᱡᱟᱦᱟᱸ ᱨᱮ ᱡᱟᱦᱟᱸ ᱛᱤᱱᱟᱹᱜ ᱞᱟᱡ ᱯᱮᱨᱮᱡ ᱮ ᱡᱚᱢ ᱵᱤᱜ ᱨᱮᱦᱚᱸ, ᱜᱚᱴᱟ ᱠᱚᱬ ᱫᱚ ᱵᱟᱝ ᱯᱷᱟᱛᱟᱜ ᱛᱟᱭᱟ᱾ ᱪᱷᱤ, ᱪᱷᱤ, ᱛᱷᱩ, ᱛᱷᱩ᱾ ᱞᱮ, ᱦᱮ ᱵᱟᱵᱟ, ᱦᱮ ᱵᱟᱵᱟ, ᱦᱮ ᱵᱟᱵᱟ᱾ ᱠᱷᱟᱨᱟ ᱮᱢ ᱛᱷᱩᱣᱟ ᱫᱮᱭᱟ ᱜᱤᱫᱤ᱾ ᱱᱤᱛᱚᱜ ᱫᱚ ᱧᱮᱞ ᱢᱮ, ᱱᱩᱭ ᱜᱤᱫᱤ ᱟᱢ ᱯᱟᱹᱨᱤ ᱜᱚᱴᱟ ᱦᱚᱲᱢᱚ ᱥᱤᱭᱟᱹᱡ ᱞᱚᱞᱚ ᱯᱮᱨᱮᱡ ᱪᱟᱵᱟ ᱟᱢᱟ᱾ ᱟᱹᱰᱤ ᱪᱮᱛᱟᱱ ᱰᱟᱱᱮᱢ ᱥᱚᱜᱼᱟ᱾